ᱫᱩᱥᱢᱚᱱ ᱚᱠᱚᱭ ᱠᱟᱱᱟ ᱠᱚ ᱵᱟᱹᱵᱩ, ᱵᱟᱯᱮ ᱵᱟᱰᱟᱭᱟ? ᱯᱷᱟᱞᱱᱟ ᱛᱟᱠᱚ ᱫᱚ ᱟᱹᱰᱤ ᱫᱩᱥᱢᱟᱱᱤ ᱠᱟᱱᱟᱞᱮ ᱟᱞᱮ ᱫᱚ᱾ ᱮᱴᱟᱜ ᱦᱚᱲ ᱫᱚᱢ ᱫᱤᱥᱟᱹᱭᱟ ᱥᱮ ᱵᱟᱢ ᱫᱤᱥᱟᱹᱭᱟ, ᱟᱢ ᱨᱮᱱ ᱫᱩᱥᱢᱟᱱ ᱫᱚᱢ ᱫᱤᱥᱟᱹᱭ ᱜᱮᱭᱟ, ᱦᱮᱸ ᱥᱮ ᱵᱟᱝ? ᱚᱲᱟᱜ ᱠᱷᱚᱱ ᱩᱰᱩᱝ ᱞᱮᱱᱠᱷᱟᱱ ᱜᱮ, "ᱦᱮᱸ, ᱤᱧ ᱜᱮ ᱵᱮᱸᱜᱮᱫ ᱟᱭ᱾" ᱦᱟᱞᱮᱞᱩᱭᱟ᱾ ᱩᱱᱤ ᱫᱚ ᱵᱟᱢ ᱦᱤᱲᱤᱧᱟ, ᱫᱟᱠᱟ ᱡᱚᱢ ᱡᱚᱠᱷᱚᱡ ᱦᱚᱸᱢ ᱫᱤᱥᱟᱹᱭᱟ, ᱡᱟᱦᱟᱸ ᱛᱤ ᱨᱮᱜᱮᱢ ᱫᱤᱥᱟᱹᱭᱟ᱾ ᱯᱮᱲᱟ ᱦᱚᱲ ᱮᱢ ᱥᱮᱱ ᱠᱚᱜᱼᱟ, ᱚᱱᱛᱮ ᱨᱮᱦᱚᱸᱢ ᱫᱤᱥᱟᱹᱭᱟ ᱩᱱᱤ ᱜᱮ᱾ ᱦᱟᱞᱮᱞᱩᱭᱟ᱾ आदमी दुश्मन को कभी भूलता नहीं है, है कि नहीं? ᱦᱟᱞᱮᱞᱩᱭᱟ᱾ ᱢᱟᱱᱣᱟ ᱟᱡᱨᱮᱱ ᱫᱩᱥᱢᱟᱱ ᱫᱚ ᱵᱟᱭ ᱦᱤᱲᱤᱧ ᱫᱟᱲᱮᱭᱟᱭ ᱠᱟᱱᱟ᱾ ᱞᱩᱥᱤᱯᱷᱟᱨ ᱮ ᱢᱮᱱᱫᱟ, "ᱤᱧ ᱫᱚ ᱟᱹᱰᱤ ᱪᱚᱨᱚᱠ ᱟᱨᱤᱧ ᱪᱮᱦᱨᱟ ᱜᱮᱭᱟ᱾" ᱪᱮᱫ ᱮ ᱢᱮᱱᱫᱟ? "ᱟᱹᱰᱤ ᱪᱚᱨᱚᱠ ᱟᱨᱤᱧ ᱪᱮᱦᱨᱟ ᱜᱮᱭᱟ, ᱤᱧ ᱞᱮᱠᱟᱱ ᱠᱚᱫᱚ ᱚᱠᱚᱭ ᱦᱚᱸ ᱵᱟᱹᱱᱩᱜ ᱠᱚᱣᱟ᱾ ᱤᱧ ᱦᱚᱸ ᱢᱤᱫᱴᱮᱡ ᱨᱟᱡᱚᱥᱴᱤᱧ ᱵᱮᱱᱟᱣᱟ, ᱢᱤᱫᱴᱮᱡ ᱫᱤᱥᱚᱢᱤᱧ ᱵᱮᱱᱟᱣᱟ᱾ ᱱᱚᱣᱟ ᱱᱩᱭ ᱤᱥᱥᱚᱨᱮ ᱵᱮᱱᱟᱣ ᱠᱟᱫ, ᱱᱚᱣᱟ ᱫᱚ ᱪᱮᱫ ᱠᱟᱱᱛᱮ? ᱱᱚᱣᱟ ᱠᱷᱚᱡ ᱪᱮᱛᱟᱱ ᱨᱮᱧ ᱵᱮᱱᱟᱣᱟ᱾" ᱦᱟᱞᱮᱞᱩᱭᱟ᱾ ᱱᱚᱣᱟ ᱢᱤᱫ ᱵᱟᱨ ᱢᱟᱦᱞᱟ ᱚᱲᱟᱜ ᱛᱮᱫᱚ ᱪᱮᱫ ᱮᱢ ᱫᱷᱩᱱᱟᱹᱣ ᱠᱟᱫᱟ? ᱢᱚᱬᱮ ᱢᱟᱦᱞᱟ ᱤᱧ ᱚᱲᱟᱜᱟ᱾ ᱤᱥᱥᱚᱨᱮ ᱥᱟᱨᱦᱟᱣ ᱢᱟ᱾ ᱦᱟᱞᱮᱞᱩᱭᱟ᱾ ᱞᱩᱥᱤᱯᱷᱟᱨᱟᱜ ᱱᱚᱣᱟ ᱠᱟᱛᱷᱟ ᱜᱮ ᱥᱮᱨᱢᱟ ᱠᱷᱚᱱ ᱫᱷᱟᱹᱨᱛᱤᱭᱮ ᱧᱩᱨ ᱦᱚᱪᱚᱭᱮᱫᱟ᱾ ᱱᱚᱣᱟ ᱫᱚᱠᱚ ᱢᱮᱛᱟᱣᱟᱜᱼᱟ ᱵᱟᱹᱰᱟᱹᱭ ᱜᱷᱚᱢᱚᱱᱰ᱾ ᱦᱟᱞᱮᱞᱩᱭᱟ᱾ ᱤᱥᱥᱚᱨᱮ ᱥᱟᱨᱦᱟᱣ ᱢᱟ᱾ ᱦᱮᱸ, ᱤᱧ ᱛᱮᱫ ᱵᱚᱞᱮ, ᱤᱧ ᱫᱚ ᱵᱟᱹᱧ ᱠᱚᱢᱟ ᱱᱩᱭ ᱠᱷᱚᱱ᱾ ᱤᱥᱥᱚᱨᱮ ᱥᱟᱨᱦᱟᱣ ᱢᱟ᱾ ᱱᱚᱣᱟ ᱫᱷᱟᱹᱨᱛᱤ ᱨᱮ ᱢᱤᱫ ᱮᱴᱟᱜ ᱠᱚ ᱥᱚᱸᱜᱮ ᱟᱞᱚᱯᱮ ᱡᱩᱨᱤᱜᱼᱟ᱾ ᱟᱵᱚᱣᱟᱜ ᱱᱚᱣᱟ ᱠᱚᱢᱡᱳᱨᱤ ᱢᱮᱱᱟᱜᱼᱟ, ᱢᱤᱢᱤᱫ ᱮᱴᱟᱜ ᱦᱚᱲ ᱥᱚᱸᱜᱮ ᱵᱚᱱ ᱡᱩᱨᱤᱜ ᱵᱚᱱ ᱜᱚᱴᱟᱭᱟ᱾ ᱤᱥᱥᱚᱨ ᱫᱚ ᱟᱢ ᱮᱥᱠᱟᱨ ᱜᱮᱭᱮ ᱵᱮᱱᱟᱣ ᱟᱠᱟᱫ ᱢᱮᱭᱟ, ᱪᱮᱫᱟᱜ ᱮᱢ ᱡᱩᱨᱤᱜ ᱠᱟᱱᱟ ᱵᱟᱪᱷᱟ ᱩᱱᱤ ᱥᱚᱸᱜᱮ ᱫᱚ? ᱦᱟᱞᱮᱞᱩᱭᱟ᱾ ᱤᱥᱥᱚᱨᱮ ᱥᱟᱨᱦᱟᱣ ᱢᱟ᱾ ᱟᱨ ᱟᱵᱚᱣᱟᱜ ᱠᱚᱢᱡᱳᱨᱤ ᱠᱟᱱᱟ, ᱟᱨ ᱱᱚᱣᱟ ᱠᱚᱢᱡᱳᱨᱤ ᱫᱚ ᱚᱠᱚᱭ ᱦᱟᱹᱴᱤᱧ ᱟᱵᱚᱱ ᱠᱟᱱᱟ? ᱩᱱᱤ ᱞᱩᱥᱤᱯᱷᱟᱨ ᱜᱮ᱾ ᱦᱟᱞᱮᱞᱩᱭᱟ᱾ ᱚᱠᱚᱭᱮ ᱦᱟᱹᱴᱤᱧ ᱟᱵᱚᱱ ᱠᱟᱱᱟ? ᱞᱩᱥᱤᱯᱷᱟᱨ᱾ ᱚᱠᱚᱭ ᱫᱚᱭ ᱥᱚᱭᱛᱟᱱ ᱠᱟᱱᱟ᱾ ᱛᱤᱦᱤᱧ ᱟᱵᱚᱨᱮᱱ ᱫᱩᱥᱢᱟᱱ ᱫᱚᱭ ᱢᱤᱫᱴᱮᱡ ᱜᱮᱭᱟ, ᱢᱤᱫᱴᱮᱡ ᱜᱮᱭᱟ᱾ ᱟᱨ ᱟᱵᱚ ᱫᱚ ᱢᱤᱫ ᱮᱴᱟᱜ ᱵᱚᱭᱦᱟ ᱨᱮᱱ ᱫᱩᱥᱢᱟᱱ᱾ ᱚᱸᱰᱮ ᱫᱚ ᱟᱞᱚᱯᱮ ᱪᱟᱞᱟᱜᱼᱟ, ᱩᱱᱠᱩ ᱫᱚ ᱵᱟᱠᱚ ᱴᱷᱤᱠᱟ᱾ ᱦᱟᱞᱮᱞᱩᱭᱟ᱾ ᱤᱥᱥᱚᱨᱮ ᱥᱟᱨᱦᱟᱣ ᱢᱟ᱾ ᱪᱮᱫ ᱯᱮ ᱪᱟᱞᱟᱜᱼᱟ, ᱟᱠᱚ ᱠᱚ ᱞᱟᱹᱴᱩ ᱞᱟᱹᱜᱤᱫ ᱱᱟᱦᱟᱜ᱾ ᱦᱮᱸ? ᱞᱟᱹᱴᱩ ᱠᱚ ᱱᱟᱦᱟᱜ ᱚᱸᱰᱮ ᱠᱚ ᱪᱟᱞᱟᱜᱼᱟ᱾ ᱵᱟᱹᱧ ᱪᱟᱞᱟᱜᱼᱟ ᱤᱧ ᱫᱚ, ᱞᱟᱹᱴᱩ ᱦᱚᱪᱚ ᱠᱚᱣᱟ ᱵᱚᱞᱮ᱾ ᱟᱭᱢᱟ ᱦᱚᱲ ᱚᱱᱟᱛᱮ ᱦᱚᱲ ᱦᱚᱯᱚᱱᱟᱜ ᱫᱚᱠᱟᱱ ᱛᱮ ᱵᱟᱠᱚ ᱪᱟᱞᱟᱜᱼᱟ, ᱢᱮᱱᱫᱟ ᱠᱤᱥᱟᱹᱬ ᱦᱚᱪᱚᱭᱟᱹᱧ ᱵᱚᱞᱮ᱾ ᱟᱫᱚᱢ ᱦᱚᱲ ᱡᱟᱭᱜᱟᱢ ᱠᱚᱭᱮ ᱠᱷᱟᱡ ᱢᱟ, ᱩᱱᱤ ᱦᱚᱲ ᱠᱟᱱᱟᱭ ᱵᱚᱞᱮᱧ ᱮᱢᱟᱭᱟ᱾ ᱟᱨ ᱫᱤᱠᱩᱭ ᱥᱮᱱ ᱞᱮᱱ ᱠᱷᱟᱡ, "ᱵᱟ, ᱫᱟᱫᱟ, ᱪᱟᱭᱮᱢ ᱧᱩᱭᱟ?" "ᱦᱮᱸ, ᱧᱩᱭᱟᱹᱧ, ᱧᱩᱭᱟᱹᱧ, ᱧᱩᱭᱟᱹᱧ᱾" ᱦᱚᱲᱮᱢ ᱢᱮᱛᱟᱭ ᱠᱷᱟᱡ, "ᱚᱸᱰᱮ ᱵᱚᱞᱮ ᱵᱩᱞᱟᱹᱣ ᱫᱤᱧᱟ᱾" ᱦᱟᱞᱮᱞᱩᱭᱟ᱾ ᱥᱚᱨᱮᱥ ᱢᱟ᱾ ᱛᱚ ᱫᱩᱞᱟᱹᱲᱤᱭᱟᱹ ᱠᱚ ᱛᱤᱧ, ᱱᱚᱣᱟ ᱫᱚ ᱮᱠᱮᱱ ᱢᱤᱫᱴᱮᱡ ᱜᱮᱭ ᱠᱟᱹᱢᱤᱭᱮᱫᱟ᱾ ᱚᱠᱚᱭ? ᱞᱩᱥᱤᱯᱷᱟᱨ᱾ ᱟᱨ ᱛᱤᱨᱮ ᱩᱱᱤ ᱚᱱᱠᱟᱭᱮᱫᱟ, ᱩᱱᱤ ᱴᱩᱰᱩᱭ ᱠᱷᱟᱡ ᱜᱮ ᱵᱩᱡᱷᱟᱹᱣ ᱢᱮ, ᱩᱱᱤ ᱦᱚᱲᱮ ᱚᱱᱠᱟᱭ ᱠᱷᱟᱡ ᱵᱩᱡᱷᱟᱹᱣ ᱢᱮ ᱞᱩᱥᱤᱯᱷᱟᱨ ᱴᱩᱰᱩᱭ ᱫᱮᱭᱟ᱾ ᱦᱟᱞᱮᱞᱩᱭᱟ᱾ ᱩᱱᱤ ᱦᱚᱲᱟᱜ ᱜᱟᱹᱞᱛᱤ ᱵᱟᱝ ᱠᱟᱱᱟ, ᱚᱠᱚᱭᱟᱜ ᱜᱟᱹᱞᱛᱤ ᱠᱟᱱᱟ? ᱞᱩᱥᱤᱯᱷᱟᱨ ᱴᱩᱰᱩᱭ ᱫᱮᱭᱟ᱾ ᱚᱱᱮ ᱚᱱᱠᱟ ᱨᱚᱲ ᱢᱮ᱾ ᱦᱟᱞᱮᱞᱩᱭᱟ᱾ ᱩᱱᱤ ᱠᱟᱱ ᱜᱮᱭᱟᱭ ᱚᱠᱚᱭ ᱫᱚ ᱟᱵᱚᱭᱮ ᱵᱚᱭᱦᱟ ᱵᱤᱨᱩᱫᱽ ᱨᱮ ᱛᱤᱸᱜᱩ ᱦᱚᱪᱚᱭᱮᱫ ᱵᱚᱱᱟ᱾ ᱪᱤᱠᱟᱭ ᱞᱟᱹᱜᱤᱫ? ᱞᱩᱥᱤᱯᱷᱟᱨ ᱮ ᱵᱟᱰᱟᱭᱟ, ᱡᱩᱫᱤ ᱱᱩᱭ ᱦᱚᱲ ᱱᱚᱣᱟ ᱴᱷᱚᱱᱚᱠ ᱮ ᱧᱟᱢ ᱠᱮᱫ, ᱱᱚᱣᱟ ᱢᱚᱦᱤᱢᱟᱭ ᱧᱟᱢ ᱠᱮᱫ, ᱤᱧᱟᱹᱜ ᱪᱟᱨᱟ ᱵᱟᱝ ᱪᱟᱞᱟᱜᱼᱟ᱾ ᱦᱟᱞᱮᱞᱩᱭᱟ᱾ ᱥᱚᱨᱮᱥ ᱢᱟ᱾ ᱟᱫᱚ ᱚᱱᱟᱛᱮ ᱦᱚᱲ ᱫᱚ ᱟᱞᱚᱯᱮ ᱨᱟᱸᱜᱟᱣ ᱠᱚᱣᱟ, ᱴᱷᱤᱠ ᱜᱮᱭᱟ? ᱩᱱᱤ ᱞᱩᱥᱤᱯᱷᱟᱨ, ᱩᱱᱤ ᱠᱟᱱ ᱜᱮᱭᱟᱭ ᱢᱮᱱ, ᱩᱱᱤ ᱠᱟᱱ ᱜᱮᱭᱟᱭ ᱟᱵᱚ ᱵᱤᱨᱩᱫᱽ ᱨᱮ ᱢᱤᱢᱤᱫ ᱠᱚ ᱚᱠᱟ ᱠᱚ ᱛᱤᱸᱜᱩ ᱠᱟᱱᱟ᱾ ᱚᱱᱟᱛᱮ ᱤᱧ ᱫᱚ ᱵᱟᱹᱧ ᱵᱷᱟᱵᱽᱱᱟ ᱵᱟᱲᱟᱜᱼᱟ᱾ ᱡᱟᱦᱟᱸᱭ ᱜᱮ ᱤᱧ ᱵᱤᱨᱩᱫᱽ ᱨᱮ ᱠᱚ ᱦᱤᱡᱩᱜ ᱨᱮᱦᱚᱸᱧ ᱵᱟᱰᱟᱭ ᱠᱟᱱᱟ ᱱᱚᱣᱟ ᱞᱩᱥᱤᱯᱷᱟᱨᱟᱜ ᱪᱟᱞ ᱠᱟᱱᱟ᱾ ᱦᱟᱞᱮᱞᱩᱭᱟ᱾ अब चाल में हम फंसने वाले नहीं हैं, क्योंकि यीशु मेरा साथ है। ᱦᱟᱞᱮᱞᱩᱭᱟ᱾ ᱥᱚᱨᱮᱥ ᱢᱟ᱾ ᱢᱮᱱᱮᱫ ᱠᱟᱱᱟ, ᱟᱵᱚ ᱫᱚ ᱫᱩᱞᱟᱹᱲᱤᱭᱟᱹ ᱠᱚ ᱛᱤᱧ ᱢᱟᱹᱥᱤᱭᱟᱜ ᱢᱚᱱ ᱢᱮᱱᱟᱜ ᱛᱟᱵᱚᱱᱟ, ᱟᱨ ᱢᱟᱹᱥᱤᱭᱟᱜ ᱢᱚᱱ ᱫᱚ ᱞᱩᱥᱤᱯᱷᱟᱨᱟᱜ ᱪᱟᱞ ᱮ ᱥᱟᱵ ᱧᱟᱢᱮᱫ ᱛᱟᱭᱟ᱾ ᱚᱱᱟ ᱛᱮᱜᱮ ᱠᱚ ᱞᱟᱹᱭᱟ ᱵᱚᱞᱮ, ᱧᱮᱞ ᱧᱟᱢ, ᱛᱤᱨᱮ ᱢᱟᱱᱣᱟᱭ ᱧᱮᱞ ᱧᱟᱢ ᱮᱫᱟ, ᱛᱚ ᱠᱟᱹᱴᱤᱡ ᱜᱮ ᱢᱤᱫᱴᱮᱡ ᱥᱟᱦᱚᱥ ᱦᱮᱡ ᱟᱭᱟ᱾ ᱦᱟᱞᱮᱞᱩᱭᱟ᱾ ᱟᱨ ᱚᱱᱟ ᱴᱷᱚᱱᱚᱠ ᱜᱮ ᱛᱮᱦᱮᱧ ᱯᱨᱚᱵᱷᱩᱭ ᱢᱮᱱᱫᱟ, ᱛᱤᱨᱮ ᱯᱨᱚᱵᱷᱩ ᱵᱚᱱ ᱴᱷᱚᱱᱚᱠ ᱮᱭᱟ, ᱛᱚ ᱫᱩᱞᱟᱹᱲᱤᱭᱟᱹ ᱠᱚ ᱛᱤᱧ ᱟᱵᱚᱣᱟᱜ ᱡᱤᱭᱚᱱ ᱨᱮ ᱞᱩᱥᱤᱯᱷᱟᱨᱟᱜ ᱪᱟᱞ ᱚᱠᱟ ᱠᱟᱱᱟ, ᱚᱱᱟ ᱵᱚᱱ ᱥᱟᱵ ᱫᱟᱲᱮᱭᱟᱜᱼᱟ᱾ ᱥᱚᱨᱮᱥ ᱢᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱨ ᱛᱤᱨᱮ ᱚᱱᱟᱢ ᱥᱟᱵ ᱧᱟᱢᱟ, ᱚᱠᱟ ᱫᱚ ᱟᱢᱟᱜ ᱢᱚᱪᱟ ᱠᱷᱚᱱᱟᱜ ᱟᱢᱨᱮᱱ ᱵᱚᱭᱦᱟ ᱵᱤᱨᱩᱫᱽ ᱨᱮᱦᱚᱸ ᱡᱩᱫᱤ ᱚᱱᱠᱟᱱᱟᱜ ᱠᱟᱛᱷᱟ ᱩᱰᱩᱝᱮᱱ, ᱥᱮ ᱚᱠᱟ ᱫᱚᱢ ᱠᱟᱹᱢᱤ ᱵᱚᱛᱮᱡ ᱠᱮᱫ, ᱩᱱ ᱚᱠᱛᱮ ᱨᱮ ᱛᱩᱨᱟᱹᱛ ᱤᱠᱟᱹ ᱠᱚᱭ ᱞᱟᱹᱜᱤᱫ ᱢᱚᱱᱮ ᱚᱱᱛᱚᱨ ᱨᱮ ᱩᱥᱠᱩᱨ ᱢᱮᱭᱟᱭ᱾ ᱵᱟᱝ, ᱛᱮᱦᱮᱧ ᱮᱢ ᱠᱟᱹᱭ ᱠᱟᱫᱟ, ᱵᱚᱭᱦᱟ ᱵᱤᱨᱩᱫᱽ ᱨᱮ ᱟᱢᱮᱢ ᱛᱟᱲᱟᱢ ᱠᱟᱫᱟ᱾ ᱦᱟᱞᱮᱞᱩᱭᱟ, ᱦᱟᱞᱮᱞᱩᱭᱟ᱾ ᱟᱨ ᱡᱩᱫᱤ ᱯᱨᱚᱵᱷᱩᱣᱟᱜ ᱴᱷᱚᱱᱚᱠ ᱟᱢ ᱨᱮ ᱦᱩᱭᱱᱟ ᱫᱩᱞᱟᱹᱲᱤᱭᱟᱹ ᱠᱚ, ᱢᱮᱱᱮ ᱠᱟᱱᱟ ᱟᱢ ᱟᱨ ᱟᱢᱟᱜ ᱜᱷᱟᱨᱚᱸᱡᱽ, ᱟᱢᱟᱜ ᱟᱹᱛᱩ ᱫᱤᱥᱚᱢ ᱵᱟᱧᱪᱟᱣᱟᱭ᱾ ᱥᱩᱨᱮ ᱥᱟᱞᱟᱜ ᱢᱟ ᱦᱟᱞᱮᱞᱩᱭᱟ᱾ ᱟᱨ ᱯᱨᱚᱵᱷᱩᱣᱟᱜ ᱢᱮᱱ ᱡᱚᱝ ᱠᱟᱱᱟ ᱡᱮᱢᱚᱱ ᱥᱟᱱᱟᱢ ᱢᱟᱱᱣᱟ ᱠᱚᱵᱚᱱ ᱵᱟᱧᱪᱟᱣ, ᱢᱟᱱᱣᱟ ᱠᱚ, ᱡᱟᱹᱛ ᱫᱚ ᱵᱟᱝ, ᱥᱟᱱᱟᱢ ᱢᱟᱱᱣᱟ ᱠᱚ᱾ ᱦᱟᱞᱮᱞᱩᱭᱟ᱾ ᱟᱨ ᱥᱟᱱᱟᱢ ᱢᱟᱱᱣᱟ ᱨᱮᱫᱚ ᱢᱤᱫᱴᱮᱡ ᱜᱮᱭᱟ ᱡᱟᱹᱛ, ᱢᱟᱱᱣᱟ ᱡᱟᱹᱛ᱾ ᱟᱨ ᱯᱨᱚᱵᱷᱩ ᱢᱟᱱᱣᱟ ᱡᱟᱹᱛ ᱵᱟᱧᱪᱟᱣ ᱵᱚᱱᱮ ᱢᱮᱱᱮᱫ ᱠᱟᱱᱟ᱾ ᱤᱥᱚᱨ ᱥᱟᱞᱟᱜ ᱢᱟ ᱦᱟᱞᱮᱞᱩᱭᱟ᱾ ᱱᱩᱭ ᱱᱟᱵᱩᱠᱫᱚᱱᱮᱥᱚᱨ ᱨᱟᱡᱟ ᱫᱚ ᱢᱮᱱ ᱠᱮᱫᱟᱭ, ᱱᱚᱣᱟ ᱫᱤᱥᱚᱢ ᱧᱮᱞ ᱯᱮ, ᱱᱚᱣᱟ ᱫᱚ ᱚᱠᱚᱭ ᱟᱭ ᱵᱮᱱᱟᱣ ᱞᱮᱫᱟᱭᱟ? ᱦᱟᱞᱮᱞᱩᱭᱟ᱾ ᱱᱚᱣᱟ ᱫᱤᱥᱚᱢ ᱧᱮᱞ ᱯᱮ, ᱱᱚᱣᱟ ᱫᱚ ᱚᱠᱚᱭ ᱵᱮᱱᱟᱣ ᱞᱮᱫᱟ? ᱤᱧ ᱜᱤᱧ ᱵᱮᱱᱟᱣ ᱞᱮᱫᱟ᱾ ᱦᱟᱞᱮᱞᱩᱭᱟ᱾ ᱨᱟᱡᱟᱭ ᱢᱮᱱᱫᱟ, ᱱᱚᱣᱟ ᱫᱤᱥᱚᱢ ᱫᱚ ᱚᱠᱚᱭ ᱵᱮᱱᱟᱣ ᱞᱮᱫᱟ? ᱤᱧ ᱜᱤᱧ ᱵᱮᱱᱟᱣ ᱞᱮᱫᱟ᱾ ᱥᱟᱵᱟᱥᱤ ᱚᱠᱚᱭᱮ ᱮᱢᱟᱣᱟᱫᱮᱭᱟ? ᱥᱟᱵᱟᱥᱤ ᱚᱠᱚᱭᱮ ᱮᱢᱟᱣᱟᱫᱮᱭᱟ? ᱤᱧ ᱤᱭᱟᱹ ᱛᱮᱜᱮ ᱡᱤᱣᱮᱫ ᱢᱮᱱᱟᱢ, ᱜᱚᱡ ᱞᱚᱦᱚᱢ ᱠᱚᱜᱼᱟ᱾ ᱦᱟᱞᱮᱞᱩᱭᱟ᱾ ᱵᱟᱠᱚ ᱚᱱᱠᱟᱭᱟ? ᱤᱧᱤᱧ ᱠᱩᱥᱤ ᱟᱠᱟᱫ ᱢᱮᱛᱮ, ᱵᱟᱠᱷᱟᱡ ᱠᱚ ᱠᱩᱥᱤ ᱜᱮ ᱵᱟᱝ ᱱᱟᱦᱟᱜ᱾ ᱦᱮᱸ ᱥᱮ ᱵᱟᱝ? ᱤᱧᱤᱧ ᱜᱚᱲᱚᱣᱟᱜ ᱠᱚᱛᱮ, ᱵᱟᱠᱷᱟᱡ ᱪᱮᱫ ᱦᱚᱸ ᱵᱟᱠᱚ ᱰᱷᱚᱝ ᱠᱮᱭᱟ᱾ ᱥᱟᱵᱟᱥᱤ᱾ ᱦᱟᱞᱮᱞᱩᱭᱟ᱾ ᱚᱠᱚᱭ? ᱱᱩᱭ ᱚᱠᱚᱭᱮ ᱨᱚᱲᱮᱫ ᱠᱟᱱ? ᱥᱟᱵᱟᱥᱤ᱾ ᱤᱧᱟᱜ ᱢᱟᱨᱟᱝ ᱫᱟᱲᱮ ᱛᱮ ᱱᱚᱣᱟ ᱫᱤᱥᱚᱢ ᱤᱧ ᱵᱮᱱᱟᱣ ᱠᱟᱫᱟ᱾ ᱛᱤᱨᱮ ᱱᱚᱝᱠᱟᱭ ᱨᱚᱲ ᱠᱮᱫᱟ, ᱪᱮᱫ ᱵᱚᱱ ᱟᱸᱡᱚᱢ ᱠᱮᱫᱟ? ᱢᱮᱱᱮᱫ ᱠᱟᱱᱟ, ᱛᱩᱨᱟᱹᱛ ᱠᱟᱛᱷᱟ ᱦᱮᱡ ᱮᱱᱟ, ᱱᱟᱵᱩᱠᱫᱚᱱᱮᱥᱚᱨ, ᱦᱟᱞᱮᱞᱩᱭᱟ, ᱥᱟᱵᱟᱥᱤᱢ ᱦᱟᱛᱟᱣ ᱠᱟᱫᱟ, ᱰᱟᱝᱨᱟ ᱞᱮᱠᱟ ᱜᱷᱟᱥ ᱮᱢ ᱟᱹᱛᱤᱧᱟ᱾ ᱦᱟᱞᱮᱞᱩᱭᱟ, ᱦᱟᱞᱮᱞᱩᱭᱟ᱾ ᱟᱸᱡᱚᱢ ᱫᱟᱯᱮ ᱥᱮ ᱵᱟᱝ? ᱟᱸᱡᱚᱢ ᱜᱮ? ᱟᱸᱡᱚᱢ ᱠᱟᱛᱮ ᱛᱤ ᱛᱩᱞ ᱯᱮ᱾ ᱥᱚᱨᱮ ᱥᱟᱞᱟᱜ ᱢᱟ, ᱦᱮᱸ ᱞᱮ ᱟᱸᱡᱚᱢ ᱠᱮᱫᱟ᱾ ᱢᱮᱱᱮᱫ ᱠᱟᱱᱟ, ᱰᱟᱝᱨᱟ ᱞᱮᱠᱟ ᱜᱷᱟᱥ ᱮᱢ ᱟᱹᱛᱤᱧᱟ᱾ ᱢᱮᱱᱮᱫ ᱠᱟᱱᱟ, ᱩᱱᱤ ᱫᱚ ᱱᱚᱣᱟ ᱠᱟᱛᱷᱟ ᱛᱤᱨᱮ ᱦᱮᱡ ᱮᱱᱟ, ᱜᱷᱟᱥ ᱞᱮᱠᱟᱢ ᱟᱹᱛᱤᱧᱟ ᱟᱨ ᱟᱢᱟᱜ ᱨᱟᱡᱟ ᱠᱷᱚᱱ ᱫᱚ ᱟᱢᱮᱢ ᱜᱮᱫ ᱵᱷᱮᱜᱟᱨ ᱦᱚᱪᱚᱭᱮᱱᱟ᱾ ᱚᱱᱟ ᱛᱮᱜᱮ ᱛᱮᱦᱮᱧ ᱟᱭᱢᱟ ᱵᱚᱨᱫᱟᱱ ᱫᱚ ᱟᱵᱚ ᱠᱷᱚᱱᱟᱜ ᱥᱟᱺᱜᱤᱧᱚᱜ ᱠᱟᱱᱟ᱾ ᱪᱮᱫᱟᱜ? ᱤᱧ ᱡᱚᱛᱚᱣᱟᱜ ᱪᱤᱠᱟᱹᱣ ᱠᱟᱫᱟ, ᱚᱱᱟ ᱢᱟ ᱤᱧ ᱤᱭᱟᱹ ᱛᱮᱜᱮ ᱦᱩᱭᱩᱜ ᱠᱟᱱᱟ᱾ ᱤᱧ ᱵᱟᱹᱧ ᱛᱟᱦᱮᱱ ᱠᱷᱟᱱ ᱪᱮᱫ ᱦᱚᱸ ᱵᱟᱠᱚ ᱰᱷᱚᱝ ᱠᱮᱭᱟ᱾ ᱚᱠᱚᱭ ᱠᱚ ᱜᱚᱡ ᱞᱚᱦᱚᱢ ᱠᱚᱜᱼᱟ ᱥᱮ ᱪᱮᱫ? ᱦᱟᱞᱮᱞᱩᱭᱟ᱾ ᱚᱱᱠᱟ ᱠᱟᱱᱟ᱾ ᱮᱲᱮ ᱟᱞᱚᱯᱮ ᱨᱚᱲᱟ᱾ ᱦᱟᱞᱮᱞᱩᱭᱟ᱾ ᱚᱱᱠᱟ ᱠᱟᱱ ᱠᱷᱟᱱ ᱯᱮ, ᱦᱮᱸ, ᱚᱱᱠᱟ ᱠᱟᱱ ᱜᱮᱭᱟ, ᱵᱟᱹᱧ ᱵᱟᱰᱟᱭ ᱠᱟᱱ ᱛᱟᱦᱮᱸ ᱠᱟᱱᱟ ᱤᱥᱚᱨ ᱵᱟᱵᱟ ᱤᱱᱟᱹᱜ ᱠᱷᱟᱛᱟᱨᱱᱟᱠ ᱢᱮᱱᱛᱮ᱾ ᱤᱥᱚᱨ ᱥᱟᱞᱟᱜ ᱢᱟ᱾ ᱦᱟᱞᱮᱞᱩᱭᱟ᱾ ᱚᱱᱟ ᱤᱭᱟᱹᱛᱮ ᱟᱭᱢᱟ ᱰᱷᱮᱨ ᱵᱚᱨᱫᱟᱱ ᱠᱷᱚᱱ ᱟᱵᱚ ᱵᱚᱱ ᱥᱟᱺᱜᱤᱧᱚᱜ ᱠᱟᱱᱟ᱾ ᱟᱭᱢᱟ ᱰᱷᱮᱨ ᱵᱚᱨᱫᱟᱱ ᱟᱵᱚ ᱴᱷᱮᱱ ᱦᱤᱡᱩᱜ ᱦᱤᱡᱩᱜ ᱠᱟᱛᱮ ᱛᱤᱨᱮ ᱟᱵᱚᱣᱟᱜ ᱢᱚᱪᱟ ᱠᱷᱚᱱ ᱚᱱᱟ ᱩᱰᱩᱝᱚᱜᱼᱟ, ᱨᱩᱣᱟᱹᱲ ᱞᱮᱱ ᱜᱮ᱾ ᱫᱤᱠᱩ ᱠᱚ ᱢᱮᱱᱟ ᱵᱚᱞᱮ ᱞᱚᱪᱷᱢᱤ, ᱫᱷᱟᱱ ᱞᱚᱪᱷᱢᱤ᱾ ᱦᱟᱞᱮᱞᱩᱭᱟ᱾ ᱵᱟᱠᱚ ᱚᱱᱠᱟᱭᱟ? ᱫᱷᱟᱱ ᱞᱚᱪᱷᱢᱤ ᱱᱟᱨᱟᱡᱽ ᱦᱚ ᱡᱟᱭᱮᱜᱟ᱾ ᱚᱱᱟ ᱛᱮᱜᱮ ᱧᱤᱫᱟᱹ ᱫᱚ ᱠᱟᱛᱷᱟᱭ ᱵᱟᱠᱚ ᱮᱢᱚᱜᱼᱟ ᱫᱷᱚᱱ ᱫᱚ᱾ ᱦᱟᱞᱮᱞᱩᱭᱟ᱾ ᱟᱨᱚ ᱟᱵᱚ ᱦᱚᱲ ᱦᱚᱯᱚᱱ ᱫᱚ ᱱᱚᱜᱼᱚᱭ ᱭᱟ, ᱤᱫᱤ ᱢᱮ᱾ ᱥᱚᱨᱮ ᱥᱚᱨᱟ ᱢᱟ᱾ ᱦᱟᱞᱮᱞᱩᱭᱟ᱾ ᱛᱚ ᱫᱩᱞᱟᱹᱲᱤᱭᱟᱹ ᱠᱚ ᱛᱤᱧ, ᱛᱤᱨᱮ ᱩᱱᱤ ᱫᱚ ᱟᱭᱟᱜ ᱥᱟᱵᱟᱥᱤ ᱤᱥᱥᱚᱨ ᱵᱟᱝ ᱠᱟᱛᱮ ᱟᱡ ᱮ ᱦᱟᱛᱟᱣ ᱠᱮᱫᱟ, ᱢᱮᱱᱮᱫ ᱠᱟᱱᱟ ᱰᱟᱝᱨᱟ ᱞᱮᱠᱟ ᱜᱷᱟᱥ ᱡᱚᱡᱚᱢᱮ ᱮᱦᱚᱵ ᱮᱱᱟ᱾ ᱢᱮᱱᱠᱷᱟᱱ ᱱᱚᱰᱮᱭ ᱢᱮᱱᱮᱫ ᱠᱟᱱᱟ, ᱚᱠᱟ ᱦᱤᱞᱳᱜ ᱤᱧ ᱨᱟᱡᱟ ᱱᱟᱵᱩᱠᱫᱚᱱᱮᱥᱚᱨ ᱫᱚ ᱤᱥᱥᱚᱨ ᱢᱟᱱᱤᱧ ᱮᱢᱟᱣᱟᱫᱮᱭᱟ, ᱚᱠᱟ ᱦᱤᱞᱳᱜ ᱤᱧ ᱥᱟᱨᱦᱟᱣ ᱥᱟᱵᱟᱥᱤ ᱠᱮᱫᱮᱭᱟ, ᱢᱮᱱᱮᱫ ᱠᱟᱱᱟ ᱩᱱ ᱦᱤᱞᱳᱜ ᱜᱮ ᱤᱧᱟᱹᱜ ᱵᱩᱫ ᱟᱨ ᱟᱹᱠᱤᱞ ᱫᱚ ᱤᱧ ᱨᱮ ᱦᱮᱡ ᱮᱱᱟ, ᱟᱨᱦᱚᱸ ᱢᱤᱫ ᱢᱟᱱᱣᱟᱧ ᱵᱮᱱᱟᱣ ᱮᱱᱟ᱾ ᱦᱟᱞᱮᱞᱩᱭᱟ᱾ ᱜᱷᱟᱥ ᱡᱚᱢ ᱫᱚᱧ ᱵᱟᱹᱜᱤ ᱠᱮᱫᱟ, ᱟᱨᱦᱚᱸ ᱫᱟᱠᱟ ᱡᱚᱢᱤᱧ ᱮᱦᱚᱵ ᱮᱱᱟ᱾ ᱛᱤᱨᱮᱫᱚ ᱤᱥᱥᱚᱨ ᱥᱟᱵᱟᱥᱤ ᱮᱢᱟᱭ ᱮᱦᱚᱵ ᱮᱱᱟ᱾ ᱛᱤᱨᱮᱫᱚ ᱥᱟᱱᱟᱢᱟᱜ ᱨᱮ ᱩᱱᱤ ᱤᱥᱥᱚᱨᱟᱜ ᱴᱷᱚᱱᱚᱠ ᱥᱚᱫᱚᱨᱤᱧ ᱮᱦᱚᱵ ᱮᱱᱟ᱾ ᱢᱮᱱᱮᱫ ᱠᱟᱱᱟ ᱟᱨᱦᱚᱸᱧ ᱢᱟᱱᱣᱟ ᱨᱩᱣᱟᱹᱲ ᱮᱱᱟ, ᱟᱨ ᱵᱟᱠᱷᱟᱡ ᱰᱟᱝᱨᱟᱧ ᱵᱮᱱᱟᱣ ᱞᱮᱱᱟ, ᱜᱷᱟᱥᱤᱧ ᱟᱹᱛᱤᱧ ᱵᱟᱲᱟᱭᱮᱫ ᱛᱟᱦᱮᱸ ᱠᱟᱱᱟ᱾ ᱫᱟᱭᱟ ᱜᱮ᱾ ᱦᱟᱞᱮᱞᱩᱭᱟ᱾ ᱦᱮᱸ ᱥᱮ ᱵᱟᱝ? ᱡᱟᱦᱟᱸᱭ ᱡᱩᱫᱤ ᱢᱟᱱᱣᱟ ᱜᱷᱟᱥ ᱟᱹᱛᱤᱧᱮ ᱮᱦᱚᱵ ᱞᱮᱱᱠᱷᱟᱡ, ᱛᱤᱱᱟᱹᱜ ᱵᱷᱟᱵᱽᱱᱟ ᱨᱮᱱᱟᱜ ᱠᱟᱛᱷᱟ᱾ ᱫᱟᱠᱟ ᱡᱚᱡᱚᱢᱤᱡ ᱜᱷᱟᱥ ᱮ ᱡᱚᱢ ᱮᱫᱟ᱾ ᱦᱟᱞᱮᱞᱩᱭᱟ᱾ ᱨᱮᱸᱜᱮᱡ ᱛᱮᱫᱚ ᱵᱟᱭ ᱡᱚᱢ ᱮᱫᱟ᱾ ᱪᱮᱫᱟᱜ? ᱮᱱᱛᱮ ᱟᱡ ᱥᱟᱵᱟᱥᱤ ᱦᱟᱹᱨ ᱠᱟᱣᱱᱟ᱾ ᱥᱟᱵᱟᱥᱤ ᱯᱮ ᱦᱟᱹᱨ ᱜᱮᱭᱟ? ᱥᱟᱵᱟᱥᱤ ᱯᱮ ᱦᱟᱹᱨ ᱜᱮᱭᱟ? ᱵᱟᱯᱮ ᱦᱟᱹᱨᱟ? ᱛᱤ ᱛᱩᱞ ᱯᱮ᱾ ᱦᱟᱞᱮᱞᱩᱭᱟ᱾ ᱵᱟᱹᱧ ᱦᱟᱹᱨᱟ ᱥᱟᱵᱟᱥᱤ᱾ ᱛᱩᱞ ᱯᱮ ᱮᱱᱛᱮ, ᱪᱤᱠᱟᱹᱜ ᱠᱟᱱᱟ ᱠᱚ ᱱᱩᱠᱩ ᱫᱚ? ᱠᱟᱛᱷᱟ ᱵᱩᱡᱷᱟᱹᱣ ᱫᱟ ᱥᱮ ᱵᱟᱝ? ᱦᱟᱞᱮᱞᱩᱭᱟ᱾ ᱥᱟᱵᱟᱥᱤ ᱢᱚᱛᱞᱚᱵ ᱫᱚ ᱤᱧ ᱫᱚ ᱵᱟᱝ, ᱚᱠᱚᱭ? ᱤᱥᱥᱚᱨ ᱵᱟᱵᱟᱭ ᱪᱤᱠᱟᱹᱣ ᱠᱟᱫᱟ ᱤᱧ ᱞᱟᱹᱜᱤᱫ᱾ ᱦᱟᱞᱮᱞᱩᱭᱟ᱾ ᱤᱧᱟᱹᱜ ᱜᱷᱟᱨᱚᱸᱡᱽ ᱚᱠᱚᱭ ᱵᱮᱱᱟᱣ ᱠᱟᱫᱟ? ᱤᱧ ᱵᱟᱹᱧ ᱵᱮᱱᱟᱣ ᱠᱟᱫᱟ, ᱤᱧ ᱨᱮᱱ ᱤᱥᱥᱚᱨᱮ ᱵᱮᱱᱟᱣ ᱠᱟᱫᱟ᱾ ᱤᱧᱟᱹᱜ ᱦᱚᱲᱢᱚ ᱨᱮ ᱫᱟᱲᱮ ᱤᱧ ᱠᱩᱨᱩᱢᱩᱴᱩ ᱟᱠᱟᱫ ᱛᱮ ᱚᱱᱠᱟ ᱤᱥᱥᱚᱨᱮ ᱮᱢ ᱠᱟᱣᱫᱤᱧᱟ᱾ ᱦᱟᱞᱮᱞᱩᱭᱟ᱾ ᱥᱟᱱᱟᱢᱟᱜ ᱨᱮᱜᱮ ᱤᱥᱥᱚᱨ ᱱᱚᱢᱵᱚᱨ 1᱾ ᱚᱠᱚᱭᱴᱟᱜ? ᱤᱥᱥᱚᱨ ᱵᱟᱵᱟ᱾ ᱚᱱᱟ ᱢᱚᱪᱟ ᱨᱮ ᱛᱟᱦᱮᱱ ᱡᱟᱹᱨᱩᱲ ᱠᱟᱱᱟ, ᱤᱥᱥᱚᱨ ᱵᱟᱵᱟ᱾ ᱦᱮᱸ? ᱢᱮᱱᱮᱫ ᱠᱟᱱᱟ ᱠᱚ, ᱤᱥᱥᱚᱨ ᱦᱚᱲ ᱫᱚ ᱯᱚᱭᱥᱟ ᱵᱤᱫᱮᱥ ᱠᱷᱚᱱ ᱦᱮᱡ ᱟᱠᱚᱣᱟ᱾ ᱵᱟᱠᱚ ᱚᱱᱠᱟᱭᱟ? ᱢᱤᱫ ᱫᱚᱢ ᱠᱚ ᱢᱤᱛᱟᱹᱧ ᱠᱟᱱᱟ, ᱚᱱᱟ ᱯᱟᱹᱠᱩᱲ ᱵᱟᱡᱟᱨ ᱨᱮ᱾